ᱦᱟᱭ ᱜᱟᱛᱮ ᱠᱚ, ᱪᱮᱫ ᱞᱮᱠᱟ ᱦᱮᱱᱟᱜ ᱯᱮ ᱛᱟᱵᱚᱱᱟ? ᱟᱥᱚᱜ ᱠᱟᱹᱱᱟᱹᱧ ᱥᱟᱱᱟᱢ ᱜᱮ ᱵᱮᱥ ᱜᱮ ᱢᱮᱱᱟᱜ ᱯᱮ ᱛᱟᱵᱚᱱᱟ, ᱟᱞᱮ ᱦᱚᱸᱞᱮ ᱱᱟᱯᱟᱭ ᱜᱮᱭᱟ᱾ ᱟᱫᱚ ᱛᱮᱦᱮᱧ ᱱᱚᱣᱟ ᱦᱮᱢᱵᱨᱚᱢ ᱢᱤᱭᱩᱡᱤᱠ ᱚᱯᱷᱤᱥᱤᱭᱟᱞ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱜᱮ ᱞᱟᱥᱟᱲᱦᱮᱫ ᱜᱚᱰ ᱡᱚᱦᱟᱨ᱾ ᱟᱫᱚ ᱛᱮᱦᱮᱧᱟᱜ ᱵᱞᱚᱜ ᱫᱚ ᱱᱟᱦᱟᱜ ᱤᱴᱟᱹ ᱡᱩᱛ ᱵᱞᱚᱜ ᱤᱧ ᱵᱮᱱᱟᱣᱮᱫ ᱠᱟᱱ ᱛᱟᱵᱚᱱᱟ᱾ ᱤᱴᱟᱹ ᱪᱮᱫ ᱞᱮᱠᱟ ᱱᱟᱦᱟᱜ ᱠᱚ ᱡᱩᱛᱟ, ᱡᱩᱛ ᱫᱟ, ᱚᱱᱟ ᱜᱮ ᱱᱟᱦᱟᱜ ᱤᱧ ᱧᱮᱞ ᱦᱚᱪᱚ ᱯᱮ ᱛᱟᱵᱚᱱᱟ᱾ ᱟᱫᱚ ᱧᱮᱞ ᱠᱚ ᱛᱟᱵᱚᱱ ᱯᱮ, ᱱᱚᱜᱼᱚ ᱱᱚᱝᱠᱟ ᱱᱟᱦᱟᱜ ᱤᱴᱟᱹ ᱠᱚᱠᱚ, ᱱᱚᱜᱼᱚᱭ ᱦᱚᱞᱟ ᱱᱚᱣᱟ ᱫᱚᱠᱚ ᱡᱩᱛ ᱟᱠᱟᱜᱼᱟ, 2000 ᱜᱟᱱ ᱤᱴᱟᱹ᱾ ᱟᱫᱚ ᱚᱱᱛᱮ ᱜᱮ ᱱᱟᱦᱟᱜ ᱤᱧ ᱪᱟᱞᱟᱜ ᱠᱟᱱᱟ, ᱧᱮᱞ ᱦᱚᱪᱚ ᱯᱮ ᱛᱟᱵᱚᱱᱟ ᱪᱮᱫ ᱞᱮᱠᱟ ᱠᱚ ᱡᱩᱛ ᱫᱟ᱾ ᱟᱫᱚ ᱯᱮ ᱧᱮᱞ ᱠᱚᱣᱟ ᱥᱟᱱᱟᱢ ᱠᱚᱜᱮ ᱠᱚ ᱡᱩᱛ ᱫᱟᱲᱮᱭᱟᱜ ᱠᱟᱱᱟ ᱠᱚ ᱥᱮ ᱵᱟᱝ ᱱᱟᱦᱟᱜ᱾ ᱦᱟᱱᱮ ᱦᱟᱸᱜ ᱠᱚ ᱡᱩᱛ ᱫᱟ᱾ ᱟᱫᱚ ᱚᱱᱛᱮ ᱜᱮ ᱱᱟᱦᱟᱜ ᱤᱧ ᱪᱟᱞᱟᱜᱼᱟ, ᱧᱮᱞ ᱦᱚᱪᱚ ᱯᱮ ᱛᱟᱵᱚᱱᱟᱹᱧ ᱪᱮᱫ ᱞᱮᱠᱟ ᱠᱚ ᱡᱩᱛ ᱫᱟ, ᱪᱮᱫ ᱞᱮᱠᱟ ᱫᱚ ᱵᱟᱝ᱾ ᱟᱯᱮ ᱯᱮ ᱧᱮᱞ ᱠᱚ ᱛᱟᱵᱚᱱᱟ ᱤᱴᱟᱹ ᱠᱚ ᱡᱩᱛ ᱫᱟᱲᱮᱭᱟᱜ ᱠᱟᱱᱟ ᱠᱚ ᱥᱮ ᱵᱟᱝ᱾ ᱟᱫᱚ ᱱᱚᱜᱼᱚᱭ ᱱᱟᱦᱟᱜ ᱤᱴᱟᱹᱭ ᱡᱩᱛᱮᱫ ᱠᱟᱱᱟ, ᱦᱟᱱᱮ ᱯᱷᱟᱨᱢᱟ ᱨᱮ ᱚᱱᱟ ᱨᱟᱢᱫᱟ ᱛᱮᱭ ᱨᱟᱢᱫᱟ ᱠᱮᱫᱟ᱾ ᱱᱤᱛᱚᱜ ᱫᱚ ᱦᱟᱱᱮ ᱚᱨ ᱛᱩᱫᱟ, ᱢᱤᱫ ᱫᱷᱟᱣ ᱨᱮ ᱵᱟᱨᱭᱟ ᱠᱟᱛᱮ ᱤᱴᱟᱹ ᱛᱩᱫᱩᱜᱚᱜ ᱠᱟᱱᱟ᱾ ᱟᱫᱚ ᱚᱱᱟ ᱯᱷᱟᱨᱢᱟ ᱫᱚ ᱫᱟᱜ ᱨᱮ ᱚᱱᱮ ᱚᱱᱠᱟ ᱱᱟᱦᱟᱜ ᱮ ᱪᱟᱰᱚ ᱠᱮᱫᱟ᱾ ᱫᱟᱜ ᱨᱮ ᱪᱟᱰᱚ ᱦᱩᱭᱩᱜᱚᱜᱼᱟ, ᱟᱨ ᱵᱟᱝᱠᱷᱟᱡ ᱚᱱᱟ ᱯᱷᱟᱨᱢᱟ ᱨᱮ ᱚᱱᱟ ᱦᱟᱥᱟ ᱞᱟᱴᱷᱮᱜᱼᱟ᱾ ᱚᱱᱟ ᱠᱟᱨᱚᱱ ᱛᱮ ᱫᱟᱜ ᱨᱮᱜᱮ ᱢᱤᱫ ᱨᱚᱜᱚᱲ ᱪᱟᱰᱚ ᱤᱫᱤ ᱦᱩᱭᱩᱜᱚᱜᱼᱟ᱾ ᱚᱱᱟ ᱫᱚ ᱯᱷᱟᱨᱢᱟ ᱛᱩᱫ ᱯᱤᱪᱷᱟᱹ ᱜᱮ ᱚᱱᱟ ᱫᱚ ᱪᱟᱰᱚ ᱦᱩᱭᱩᱜᱚᱜᱼᱟ ᱫᱟᱜ ᱨᱮ᱾ ᱟᱨ ᱞᱟᱛᱟᱨ ᱫᱚ ᱱᱟᱦᱟᱜ ᱚᱱᱟ ᱛᱚᱨᱚᱡ ᱮ ᱪᱷᱤᱴᱟᱹᱣᱟ᱾ ᱛᱚᱨᱚᱡ ᱱᱟᱦᱟᱜ ᱮ ᱪᱷᱤᱴᱟᱹᱣᱟ, ᱦᱟᱱᱮ ᱚᱱᱮ ᱚᱱᱠᱟ ᱵᱮᱱᱟᱜ ᱠᱟᱱᱟ ᱟᱨ ᱚᱱᱮ ᱚᱱᱠᱟ ᱜᱮ ᱪᱟᱰᱚ ᱤᱫᱤ ᱦᱩᱭᱩᱜᱚᱜᱼᱟ᱾ ᱟᱫᱚ ᱢᱟ ᱧᱮᱞ ᱛᱟᱵᱚᱱ ᱯᱮ, ᱟᱯᱮ ᱦᱚᱸ ᱧᱮᱞ ᱪᱮᱫ ᱛᱟᱵᱚᱱ ᱯᱮ᱾ ᱟᱯᱮ ᱦᱚᱸ ᱯᱟᱥᱮᱡ ᱚᱠᱟ ᱦᱤᱞᱳᱜ ᱯᱮ ᱦᱤᱡᱩᱜᱚᱜ ᱠᱷᱟᱡ ᱛᱟᱢᱤᱞᱱᱟᱰᱩ ᱤᱴᱟᱹ ᱵᱮᱱᱟᱣ ᱠᱚ᱾ ᱟᱫᱚ ᱱᱚᱣᱟ ᱫᱚ ᱱᱟᱦᱟᱜ ᱵᱟᱨᱭᱟ ᱯᱷᱟᱨᱢᱟ ᱠᱟᱱᱟ, ᱟᱫᱚ ᱯᱮᱭᱟ ᱯᱷᱟᱨᱢᱟ ᱫᱚ ᱱᱟᱦᱟᱜ ᱴᱮᱵᱤᱞ ᱪᱚᱴ ᱨᱮᱠᱚ ᱡᱩᱛᱟ᱾ ᱯᱮᱭᱟ ᱯᱷᱟᱨᱢᱟ ᱨᱮᱱᱟᱜ ᱫᱚ ᱚᱱᱟ ᱫᱚ ᱱᱚᱝᱠᱟ ᱫᱚ ᱵᱟᱝ, ᱚᱱᱟ ᱫᱚ ᱡᱩᱫᱟᱹ ᱧᱚᱜ ᱜᱮᱠᱚ ᱡᱩᱛᱟ᱾ ᱚᱱᱟ ᱫᱚ ᱱᱟᱦᱟᱜ ᱦᱤᱡᱩᱜ ᱵᱷᱤᱰᱤᱭᱳ ᱨᱮᱧ ᱧᱮᱞ ᱦᱚᱪᱚ ᱯᱮ ᱛᱟᱵᱚᱱᱟ᱾ ᱟᱨ ᱦᱟᱸᱜ ᱱᱚᱣᱟ ᱱᱚᱜᱼᱚᱭ ᱤᱴᱟᱹ ᱛᱮᱦᱮᱧ ᱱᱚᱣᱟ ᱫᱚᱠᱚ ᱡᱩᱛ ᱟᱠᱟᱫᱼᱟ, ᱱᱚᱜᱼᱚᱭ ᱱᱟᱦᱟᱜ ᱚᱱᱟᱭ ᱡᱩᱛ ᱯᱩᱨᱟᱹᱣ ᱞᱮᱠᱷᱟᱡ ᱜᱮ ᱦᱮᱸ ᱮᱸᱰᱮ ᱫᱷᱟᱹᱨᱤᱡ ᱦᱩᱭᱩᱜᱚᱜᱼᱟ 2000᱾ ᱛᱮᱦᱮᱧ ᱥᱮᱛᱟᱜ ᱮᱱᱟᱱ 4ᱴᱟ ᱠᱷᱚᱡ ᱠᱚ ᱜᱮᱜᱮᱫ ᱠᱟᱱᱟ᱾ ᱟᱨ ᱦᱟᱱᱮ ᱢᱤᱫ ᱦᱚᱲ ᱫᱚᱭ ᱛᱤᱸᱜᱩ ᱟᱠᱟᱱᱟ ᱚᱱᱛᱮ ᱨᱮᱜᱮ, ᱧᱮᱞ ᱧᱟᱢᱮ ᱠᱟᱱ ᱜᱮᱭᱟ ᱯᱮ᱾ ᱟᱫᱚ ᱱᱚᱝᱠᱟ ᱛᱮ ᱱᱟᱦᱟᱜ ᱤᱧ ᱪᱟᱞᱟᱜ ᱠᱟᱱᱟ ᱚᱱᱛᱮ ᱜᱮ᱾ ᱦᱟᱱᱮ ᱦᱟᱱᱛᱮ ᱨᱮ ᱦᱟᱹᱱᱤ ᱢᱤᱫ ᱦᱚᱲᱮ ᱜᱮᱜᱮᱫ ᱠᱟᱱᱟ, ᱦᱟᱱᱮ ᱦᱟᱥᱟ ᱠᱚ ᱩᱵ ᱠᱟᱣᱫᱮᱭᱟ ᱠᱚ᱾ ᱟᱨ ᱱᱚᱣᱟ ᱫᱚ ᱱᱟᱦᱟᱜ ᱛᱤᱨᱯᱟᱞ ᱠᱟᱱᱟ, ᱱᱚᱣᱟᱛᱮ ᱡᱟᱹᱥᱛᱤ ᱥᱤᱛᱩᱝ ᱞᱮᱠᱷᱟᱡ ᱫᱚ ᱱᱟᱦᱟᱜ ᱱᱚᱣᱟ ᱛᱮᱠᱚ ᱯᱚᱴᱚᱢᱟ, ᱱᱚᱣᱟ ᱛᱮᱠᱚ ᱯᱚᱴᱚᱢᱟ ᱱᱟᱦᱟᱜ, ᱚᱱᱟᱛᱮ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱦᱟᱹᱱᱤ ᱦᱟᱸᱜ ᱢᱤᱫ ᱦᱚᱲ ᱫᱚᱭ ᱦᱤᱡᱩᱜᱚᱜ ᱠᱟᱱᱟ, ᱩᱱᱤ ᱦᱚᱸᱭ ᱢᱤᱥᱛᱨᱤ ᱠᱟᱱ ᱜᱮᱭᱟ ᱤᱴᱟᱹ ᱨᱮᱱ, ᱩᱱᱤ ᱦᱚᱸᱭ ᱢᱤᱥᱛᱨᱤ ᱠᱟᱱ ᱜᱮᱭᱟ᱾ ᱩᱱᱤ ᱦᱟᱸᱜ ᱮ ᱪᱟᱞᱟᱜ ᱠᱟᱱᱟ ᱚᱸᱰᱮ ᱜᱮ, ᱩᱱᱤ ᱦᱚᱸᱭ ᱡᱩᱛᱟ᱾ ᱧᱮᱞ ᱦᱚᱪᱚᱭ ᱵᱮᱱ, ᱥᱟᱢᱟᱱ ᱦᱚᱸᱭ ᱩᱰᱩᱝᱮᱫ ᱛᱟᱭᱟ᱾ ᱟᱫᱚ ᱦᱟᱱᱮ ᱤᱫᱤ ᱡᱟᱣᱨᱟᱭᱮᱫ ᱠᱟᱱ ᱛᱟᱭᱟ, ᱚᱱᱟ ᱫᱚ ᱱᱟᱦᱟᱜ ᱛᱚᱨᱚᱡ ᱢᱮᱱᱟᱜᱼᱟ ᱚᱱᱟ ᱵᱟᱹᱞᱴᱤᱱ ᱨᱮᱫᱚ, ᱚᱱᱟ ᱵᱟᱹᱞᱴᱤᱱ ᱨᱮᱫᱚ ᱱᱟᱦᱟᱜ ᱛᱚᱨᱚᱡ ᱢᱮᱱᱟᱜ ᱛᱟᱭᱟ᱾ ᱟᱫᱚ ᱯᱮ ᱧᱮᱞ ᱫᱟᱲᱮᱭᱟᱜ ᱠᱟᱱ ᱜᱮᱭᱟ᱾ ᱟᱫᱚ ᱱᱩᱠᱤᱱ ᱦᱚᱸ ᱚᱱᱠᱟ ᱜᱮ ᱱᱟᱦᱟᱜ ᱦᱟᱹᱱᱤᱴᱟᱜ ᱧᱮᱞ ᱠᱮᱫᱮ ᱞᱮᱠᱟ ᱜᱮ ᱵᱮᱱᱟᱣ ᱫᱟᱠᱤᱱ᱾ ᱚᱱᱮ ᱱᱟᱦᱟᱜ ᱯᱷᱟᱨᱢᱟ ᱠᱚ ᱛᱟᱹᱠᱤᱱ᱾ ᱟᱫᱚ ᱢᱟ ᱱᱩᱭᱴᱟᱜ ᱫᱚ ᱪᱮᱫ ᱪᱚᱭ ᱠᱩᱥᱤᱣᱟᱠᱟᱱᱟ, ᱟᱹᱰᱤ ᱛᱮᱫ ᱮ ᱞᱟᱸᱫᱟᱭᱮᱫᱟ᱾ ᱧᱮᱞᱮ ᱛᱟᱵᱚᱱ ᱯᱮ ᱪᱮᱫ ᱞᱮᱠᱟᱭ ᱞᱟᱸᱫᱟ ᱵᱟᱲᱟᱭᱮᱫᱟ᱾ ᱟᱹᱰᱤ ᱰᱷᱮᱨ ᱤᱴᱟᱹ ᱞᱮ ᱜᱮᱫ ᱠᱟᱫᱟ, ᱟᱫᱚ ᱚᱱᱟ ᱛᱮᱞᱮ ᱛᱮ ᱟᱹᱰᱤ ᱰᱷᱮᱨ ᱤᱴᱟᱹ ᱠᱟᱛᱷᱟ ᱠᱚ ᱜᱮᱫ ᱠᱟᱫᱟ, ᱚᱱᱠᱟ 4ᱴᱟ ᱠᱷᱚᱡ ᱱᱤᱛ ᱫᱷᱟᱹᱵᱤᱡ ᱛᱮᱠᱚ ᱜᱮᱫ ᱟᱠᱟᱫᱟ 2000 ᱤᱴᱟᱹ᱾ ᱯᱮ ᱦᱚᱲ ᱛᱮ 2000 ᱠᱚ ᱜᱮᱫ ᱟᱠᱟᱫᱟ᱾ ᱟᱨ ᱦᱟᱸᱜ ᱱᱤᱛᱚᱜ ᱦᱟᱸᱜ ᱠᱚ ᱜᱮᱜᱮᱫ ᱨᱮᱜᱮ ᱦᱮᱱᱟᱜ ᱟᱠᱟᱫ ᱠᱚᱣᱟ, ᱱᱤᱛᱚᱜ ᱟᱨᱦᱚᱸ ᱠᱚ ᱜᱮᱫᱟ ᱚᱱᱠᱟ 1200 ᱜᱟᱱ, ᱚᱱᱠᱟ 1200-1300 ᱜᱟᱱ ᱵᱚᱞᱮ ᱠᱚ ᱜᱮᱫᱟ᱾ ᱱᱤᱛᱚᱜ ᱠᱚ ᱜᱮᱜᱮᱫ ᱨᱮᱜᱮ ᱦᱮᱱᱟᱜ ᱟᱠᱟᱫ ᱠᱚᱣᱟ᱾ ᱱᱩᱠᱩ ᱯᱮ ᱧᱮᱞ ᱫᱟᱲᱮᱭᱟᱠᱚ ᱠᱟᱱ ᱜᱮᱭᱟ, ᱦᱟᱹᱱᱤ ᱜᱮᱜᱮᱫ ᱠᱟᱱ ᱜᱮᱭᱟᱭ᱾ ᱟᱫᱚ ᱦᱟᱱᱮ ᱵᱚᱞᱮ ᱟᱭᱢᱟ ᱰᱷᱮᱨ ᱦᱟᱥᱟ ᱟᱨᱦᱚᱸ ᱢᱮᱱᱟᱜ ᱛᱟᱠᱚᱣᱟ᱾ ᱦᱟᱥᱟ ᱦᱚᱸᱠᱚ ᱱᱟᱦᱟᱜ ᱤᱧ ᱧᱮᱞ ᱦᱚᱪᱚ ᱯᱮ ᱛᱟᱵᱚᱱᱟ᱾ ᱟᱫᱚ ᱱᱚᱜᱼᱚᱭ ᱱᱚᱣᱟ ᱯᱷᱟᱨᱢᱟ ᱫᱚ, ᱱᱚᱜᱼᱚᱭ ᱯᱷᱟᱨᱢᱟ ᱱᱟᱦᱟᱜ ᱯᱮ ᱧᱮᱞ ᱧᱟᱢ ᱫᱟᱲᱮᱭᱟᱜ ᱠᱟᱱ ᱜᱮᱭᱟ᱾ ᱱᱚᱜᱼᱚᱭ ᱯᱷᱟᱨᱢᱟ, ᱱᱚᱜᱼᱚᱭ᱾ ᱦᱟᱱᱮ ᱵᱟᱨᱭᱟ ᱠᱟᱛᱮ ᱢᱤᱫᱴᱟᱝ ᱜᱮᱭᱟ ᱯᱷᱟᱨᱢᱟ ᱫᱚ, ᱟᱫᱚ ᱵᱟᱨᱭᱟ ᱠᱟᱛᱮ ᱤᱴᱟᱹ ᱦᱟᱸᱜ ᱩᱰᱩᱠᱚᱜ ᱠᱟᱱᱟ ᱚᱱᱟ ᱠᱷᱚᱱᱟᱜ ᱫᱚ ᱢᱤᱫ ᱫᱷᱟᱣ ᱨᱮᱜᱮ᱾ ᱟᱫᱚ ᱢᱤᱫᱴᱟᱝ ᱤᱴᱟᱹ ᱨᱮᱱᱟᱜ ᱫᱚ 1 ᱴᱟᱠᱟ ᱱᱟᱦᱟᱜ ᱠᱚ ᱧᱟᱢ ᱮᱫᱟ᱾ ᱟᱫᱚ 1 ᱴᱟᱠᱟ ᱠᱟᱛᱮ ᱜᱮᱠᱚ ᱠᱟᱹᱢᱤ ᱡᱟᱣᱨᱟᱭᱮᱫ ᱠᱟᱱᱟ᱾ ᱟᱫᱚ ᱢᱤᱫ ᱫᱷᱟᱣ ᱨᱮ 2 ᱴᱟᱠᱟ ᱠᱚ ᱠᱟᱹᱢᱤ ᱛᱩᱫ ᱮᱫᱟ᱾ ᱟᱫᱚ ᱚᱱᱮ ᱚᱱᱠᱟ ᱩᱱᱤ ᱡᱩᱛᱮᱫ ᱠᱟᱱ, ᱧᱮᱞᱮ ᱯᱮ ᱱᱟᱦᱟᱜ᱾ ᱟᱫᱚ ᱯᱚᱥᱟᱜ ᱠᱟᱱ ᱜᱮᱭᱟ ᱵᱚᱞᱮ᱾ ᱟᱫᱚ ᱯᱚᱥᱟᱜ ᱠᱟᱱ ᱛᱟᱠᱚ ᱜᱮᱭᱟ, ᱫᱤᱱ ᱨᱮ ᱚᱱᱠᱟ 12ᱴᱟ ᱛᱮᱜᱮ ᱠᱚ ᱥᱟᱹᱛᱮᱫ ᱠᱟᱱᱟ, 3000 ᱤᱴᱟᱹ ᱫᱚᱠᱚ ᱜᱮᱫ ᱮᱫ ᱠᱟᱱᱟ᱾ ᱯᱮ ᱦᱚᱲ ᱛᱮ 1000 ᱠᱟᱛᱮᱫ ᱠᱚ ᱜᱮᱫ ᱮᱫ ᱠᱟᱱᱟ ᱦᱚᱲ ᱨᱮ᱾ ᱚᱠᱟ ᱫᱚ 3000 ᱠᱚ ᱜᱮᱫᱟ, ᱚᱠᱟ ᱫᱚ 2400, 2500 ᱚᱱᱠᱟ ᱠᱚ ᱜᱮᱫ ᱮᱫᱟ᱾ ᱟᱫᱚ ᱫᱤᱱ ᱦᱤᱞᱳᱜ ᱫᱚ ᱱᱟᱦᱟᱜ ᱚᱱᱠᱟ ᱫᱚ ᱱᱟᱦᱟᱜ ᱵᱟᱠᱚ ᱜᱮᱫ ᱫᱟᱲᱮᱭᱟᱜ ᱠᱟᱱᱟ ᱫᱤᱱ ᱦᱤᱞᱳᱜ ᱫᱚ᱾ ᱟᱫᱚ ᱦᱚᱲᱢᱚ ᱠᱚᱦᱚᱸ ᱞᱟᱸᱜᱟ ᱧᱚᱜᱚᱜ ᱠᱟᱱ ᱛᱟᱠᱚᱣᱟ ᱛᱚ, ᱚᱱᱟ ᱠᱷᱟᱹᱛᱤᱨ ᱛᱮᱜᱮ᱾ ᱟᱨ ᱱᱚᱛᱮ ᱫᱚ ᱠᱟᱡᱟᱠ ᱱᱟᱦᱟᱜ ᱮ ᱥᱤᱛᱩᱝ ᱟᱠᱟᱜᱼᱟ᱾ ᱱᱤᱛᱚᱜ ᱫᱚ ᱴᱟᱭᱤᱢ ᱫᱚ ᱦᱩᱭᱩᱜᱚᱜ ᱠᱟᱱᱟ ᱱᱟᱦᱟᱜ 10ᱴᱟ ᱵᱟᱡᱟᱜ ᱠᱟᱱᱟ᱾ ᱟᱨ 2 ᱜᱷᱚᱱᱴᱟ ᱠᱚ ᱜᱮᱫ ᱞᱮᱠᱷᱟᱡ ᱜᱮ ᱱᱟᱦᱟᱜ ᱱᱚᱣᱟ ᱠᱚ ᱥᱟᱹᱛᱟᱹᱜᱼᱟ, ᱱᱚᱣᱟᱴᱟᱜ ᱠᱚ ᱥᱟᱹᱛᱟ᱾ ᱟᱫᱚ 3 ᱜᱷᱚᱱᱴᱟ ᱛᱮᱜᱮ ᱵᱚᱞᱮ ᱠᱚ ᱥᱟᱹᱛ ᱫᱟ ᱚᱱᱠᱟ᱾ ᱞᱟᱹᱭ ᱫᱟᱠᱚ 3 ᱜᱷᱚᱱᱴᱟ ᱛᱮᱜᱮ ᱵᱚᱞᱮ ᱠᱚ ᱥᱟᱹᱛᱮᱫ ᱠᱟᱱᱟ᱾ ᱟᱨ ᱯᱟᱭᱥᱟ ᱫᱚ ᱱᱟᱦᱟᱜ ᱠᱚ ᱮᱢᱟᱣᱟᱠᱚ ᱠᱟᱱᱟ ᱥᱚᱯᱛᱟ ᱨᱮᱜᱮ, ᱥᱚᱯᱛᱟ ᱯᱮᱢᱮᱱᱴ᱾ ᱢᱤᱫ ᱥᱚᱯᱛᱟ ᱨᱮ ᱚᱱᱠᱟ ᱦᱩᱭᱩᱜᱚᱜ ᱠᱟᱱ ᱛᱟᱠᱚᱣᱟ᱾ ᱢᱤᱫ ᱥᱚᱯᱛᱟ ᱨᱮ ᱚᱱᱠᱟ ᱦᱩᱭᱩᱜᱚᱜ ᱠᱟᱱ ᱛᱟᱠᱚᱣᱟ 2000᱾ ᱦᱮᱸ, 2000ᱤᱧ ᱢᱮᱱᱮᱫ ᱠᱟᱱ, 2000 ᱫᱚ ᱵᱟᱝ ᱦᱟᱸᱜ, ᱫᱤᱱ ᱨᱮᱜᱮ 2000 ᱠᱷᱟᱡ ᱥᱚᱯᱛᱟ ᱨᱮ ᱦᱤᱥᱟᱹᱵ ᱛᱟᱠᱚ ᱯᱮ ᱛᱤᱱᱟᱹᱜ ᱦᱩᱭᱩᱜᱚᱜ ᱠᱟᱱ ᱛᱟᱠᱚᱣᱟ᱾ ᱟᱫᱚ ᱟᱯᱮ ᱜᱮ, ᱟᱫᱚ ᱟᱯᱮ ᱴᱷᱮᱱ ᱱᱤᱭᱟᱹ ᱜᱮ ᱱᱟᱦᱟᱜ ᱱᱮᱦᱚᱨ ᱵᱚᱞᱮ ᱛᱟᱦᱮᱱᱚᱜ ᱠᱟᱱᱟ, ᱡᱟᱦᱟᱸᱭ ᱜᱮ ᱡᱩᱫᱤ ᱱᱤᱭᱟᱹ ᱪᱮᱱᱮᱞ ᱨᱮ ᱱᱟᱣᱟ ᱜᱮᱯᱮ ᱧᱮᱞᱮᱫ ᱠᱟᱱ ᱛᱟᱵᱚᱱ ᱠᱷᱟᱡ, ᱟᱫᱚ ᱩᱱᱠᱩ ᱴᱷᱮᱱ ᱱᱤᱭᱟᱹ ᱜᱮ ᱱᱮᱦᱚᱨ ᱵᱚᱞᱮ channel subscribe, like, share, comment ᱟᱨ ᱵᱮᱞ ᱟᱭᱠᱚᱱ ᱜᱷᱟᱱᱴᱤ ᱦᱚᱸᱯᱮ ᱚᱛᱟ ᱛᱟᱨᱟ ᱛᱟᱵᱚᱱᱟ᱾ ᱟᱨ ᱯᱮᱭᱟ ᱯᱷᱟᱨᱢᱟ ᱱᱟᱦᱟᱜ ᱪᱮᱫ ᱞᱮᱠᱟ ᱠᱚ ᱵᱮᱱᱟᱣᱮᱫ ᱠᱟᱱᱟ, ᱯᱮᱭᱟ ᱯᱷᱟᱨᱢᱟ ᱨᱮᱱᱟᱜ ᱤᱴᱟᱹ, ᱚᱱᱟ ᱠᱚᱦᱚᱸᱧ ᱧᱮᱞ ᱦᱚᱪᱚ ᱯᱮ ᱛᱟᱵᱚᱱᱟ ᱦᱤᱡᱩᱜ ᱠᱟᱱ ᱵᱷᱤᱰᱤᱭᱳ ᱨᱮ᱾ ᱟᱨ ᱪᱮᱫ ᱞᱮᱠᱟ ᱱᱟᱦᱟᱜ ᱱᱚᱣᱟ ᱤᱴᱟᱹ ᱠᱚ, ᱱᱚᱜᱼᱚᱭ ᱡᱮ ᱤᱴᱟᱹ ᱠᱚᱠᱚ ᱜᱮᱫ ᱟᱠᱟᱫᱟ, ᱱᱚᱣᱟ ᱤᱴᱟᱹ ᱠᱚ ᱱᱟᱦᱟᱜ ᱪᱮᱫ ᱞᱮᱠᱟ ᱠᱚ ᱜᱮᱫ ᱠᱟᱱ, ᱛᱮᱦᱮᱧ ᱢᱟᱯᱮ ᱧᱮᱞᱮᱫ ᱠᱟᱱ ᱛᱟᱵᱚᱱ ᱜᱮᱭᱟ ᱪᱮᱫ ᱞᱮᱠᱟ ᱠᱚ ᱜᱮᱫ ᱮᱫᱟ, ᱪᱮᱫ ᱞᱮᱠᱟ ᱠᱚ ᱵᱮᱱᱟᱣ ᱮᱫᱟ᱾ ᱟᱨ ᱱᱚᱣᱟ ᱤᱴᱟᱹ ᱱᱟᱦᱟᱜ ᱟᱨᱦᱚᱸ ᱠᱚ ᱜᱮᱫᱟ ᱠᱚ, ᱩᱞᱴᱟᱹᱣᱟᱜᱼᱟ ᱠᱚ, ᱜᱟᱯᱟ ᱥᱮ ᱢᱮᱭᱟᱝ ᱥᱮᱫ ᱠᱚ ᱩᱞᱴᱟᱹᱣᱟᱜ ᱠᱟᱱᱟ᱾ ᱟᱫᱚ ᱱᱟᱦᱟᱜ ᱱᱚᱣᱟ ᱩᱞᱴᱟᱹᱣᱟ ᱠᱚ, ᱟᱫᱚ ᱱᱚᱣᱟ ᱱᱟᱦᱟᱜ ᱪᱟᱹᱠᱩ ᱠᱚᱛᱮ ᱠᱚ ᱜᱮᱫᱟ ᱱᱚᱣᱟ ᱫᱚ, ᱱᱚᱛᱮ ᱫᱚ ᱱᱚᱣᱟ ᱠᱚ ᱤᱴᱟᱹ ᱫᱚ ᱪᱟᱹᱠᱩ ᱠᱚᱛᱮ ᱠᱚ ᱜᱮᱫᱟ᱾ ᱟᱫᱚ ᱱᱚᱣᱟ ᱤᱴᱟᱹ, ᱱᱚᱜᱼᱚᱭ ᱡᱮ ᱱᱚᱣᱟ ᱤᱴᱟᱹ ᱱᱟᱦᱟᱜ ᱩᱞᱴᱟᱹᱣᱟᱜᱼᱟ ᱠᱚ, ᱚᱱᱟ ᱠᱚ ᱦᱟᱸᱜ ᱤᱧ ᱧᱮᱞ ᱦᱚᱪᱚ ᱯᱮ ᱛᱟᱵᱚᱱᱟ ᱦᱤᱡᱩᱜ ᱠᱟᱱ ᱵᱷᱤᱰᱤᱭᱳ ᱨᱮ᱾ ᱟᱨ ᱪᱮᱫ ᱞᱮᱠᱟ ᱠᱚ ᱪᱟᱹᱠᱤᱭᱟ, ᱪᱮᱫ ᱞᱮᱠᱟ ᱠᱚ ᱥᱟᱡᱟᱣᱟ, ᱚᱱᱟ ᱠᱚ ᱱᱟᱦᱟᱜ ᱤᱧ ᱧᱮᱞ ᱦᱚᱪᱚ ᱯᱮ ᱛᱟᱵᱚᱱᱟ ᱥᱟᱱᱟᱢ ᱠᱚᱜᱮ᱾ ᱟᱫᱚ ᱯᱮ ᱧᱮᱞ ᱛᱟᱵᱚᱱᱟ᱾ ᱟᱫᱚ ᱯᱮ ᱠᱩᱥᱤᱭᱟᱜ ᱠᱷᱟᱡ ᱫᱚ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱠᱚᱢᱮᱱᱴ ᱠᱟᱛᱮᱫ ᱜᱮ ᱵᱟᱲᱟᱭ ᱦᱚᱪᱚ ᱵᱚᱱ ᱯᱮ ᱪᱮᱫ ᱞᱮᱠᱟ ᱱᱟᱦᱟᱜ ᱵᱷᱤᱰᱤᱭᱳ ᱠᱚᱞᱮ ᱵᱮᱱᱟᱣᱮᱫ ᱠᱟᱱᱟ᱾ ᱟᱞᱮ ᱫᱚ ᱤᱱᱟᱹᱜ ᱢᱚᱡᱽ ᱠᱷᱚᱡ ᱵᱷᱤᱰᱤᱭᱳ ᱫᱚ ᱱᱟᱦᱟᱜ ᱵᱟᱞᱮ ᱟᱹᱜᱩ ᱫᱟᱲᱮᱭᱟᱜᱼᱟ ᱟᱯᱮ ᱠᱚ ᱛᱟᱞᱟ ᱨᱮᱫᱚ, ᱠᱟᱹᱢᱤ ᱦᱚᱲ ᱠᱟᱱᱟᱞᱮ ᱛᱚ, ᱠᱟᱹᱢᱤ ᱥᱮᱫ ᱨᱮᱜᱮ ᱦᱮᱱᱟᱜ ᱟᱠᱟᱫ ᱞᱮᱭᱟ᱾ ᱟᱫᱚ ᱪᱮᱥᱴᱟᱭᱟᱞᱮ ᱟᱯᱮ ᱥᱮᱫ ᱨᱮ ᱥᱮᱴᱮᱨ ᱫᱟᱲᱮᱭᱟᱜ ᱞᱮᱠᱟ ᱢᱚᱡᱽ ᱵᱷᱤᱰᱤᱭᱳ ᱞᱮ ᱟᱹᱜᱩ ᱫᱟᱲᱮᱭᱟᱜ ᱟᱯᱮ ᱠᱚ ᱛᱟᱞᱟᱨᱮ, ᱡᱮ ᱟᱯᱮ ᱦᱚᱸᱯᱮ ᱥᱟᱯᱳᱨᱴᱚᱜ, ᱥᱟᱯᱳᱨᱴ ᱟᱞᱮ ᱯᱮ, ᱜᱚᱲᱚ ᱟᱞᱮ ᱯᱮ᱾ ᱟᱨ ᱱᱟᱣᱟ ᱜᱮ ᱛᱟᱞᱮᱭᱟ ᱪᱮᱱᱮᱞ, ᱥᱟᱵᱥᱠᱨᱟᱭᱤᱵᱽ ᱛᱟᱵᱚᱱ ᱯᱮ᱾ ᱟᱫᱚ ᱟᱵᱚ ᱥᱟᱱᱛᱟᱲ ᱫᱚ ᱥᱟᱱᱛᱟᱲ ᱜᱮ ᱥᱟᱵᱥᱠᱨᱟᱭᱤᱵᱽ ᱛᱟᱵᱚᱱ ᱯᱮ᱾ ᱫᱤᱠᱩ ᱪᱷᱟᱹᱛᱤᱠ ᱠᱚᱢᱟ ᱟᱵᱚᱣᱟᱜ ᱫᱚ ᱵᱟᱠᱚ, ᱢᱟᱱᱮ ᱠᱚ ᱥᱮᱭᱟᱨ ᱛᱟᱵᱚᱱᱟ, ᱵᱟᱠᱚ ᱠᱚᱢᱮᱱᱴ ᱛᱟᱵᱚᱱᱟ, ᱵᱟᱠᱚ ᱞᱟᱭᱤᱠ ᱛᱟᱵᱚᱱᱟ᱾ ᱩᱱᱠᱩ ᱫᱚ ᱵᱟᱠᱚ ᱠᱩᱥᱤᱭᱟᱛᱟᱵᱚᱱᱟ ᱟᱵᱚᱣᱟᱜ ᱵᱷᱤᱰᱤᱭᱳ ᱠᱚᱫᱚ, ᱟᱲᱟᱝ ᱦᱚᱸ ᱵᱟᱠᱚ ᱵᱩᱡᱷᱟᱹᱣ ᱛᱟᱵᱚᱱᱟ᱾ ᱥᱟᱱᱛᱟᱲ ᱟᱲᱟᱝ ᱫᱚ ᱥᱟᱱᱛᱟᱲ ᱜᱮᱵᱚᱱ ᱵᱩᱡᱷᱟᱹᱣᱟ᱾ ᱟᱫᱚ ᱥᱟᱱᱛᱟᱲ ᱫᱚ ᱱᱟᱦᱟᱜ ᱥᱟᱱᱟᱢ ᱠᱚᱜᱮ ᱵᱚᱱ ᱨᱮᱸᱜᱮᱡ ᱜᱮᱭᱟ᱾ ᱱᱚᱜᱼᱚ ᱱᱚᱝᱠᱟ ᱢᱳᱵᱟᱭᱤᱞ ᱠᱚᱛᱮ ᱜᱮ ᱱᱟᱦᱟᱜ ᱵᱚᱱ ᱵᱮᱱᱟᱣ ᱮᱫᱟ ᱵᱷᱤᱰᱤᱭᱳ ᱠᱚᱫᱚ᱾ ᱟᱫᱚ ᱤᱱᱟᱹᱜ ᱢᱚᱡᱽ ᱠᱚᱫᱚ ᱦᱟᱸᱜ ᱨᱟᱠᱟᱵᱚᱜ ᱠᱟᱱᱟ ᱥᱮ ᱵᱟᱝ, ᱟᱫᱚ ᱚᱱᱟ ᱦᱚᱸ ᱠᱚᱢᱮᱱᱴ ᱨᱮᱯᱮ ᱵᱟᱲᱟᱭ ᱦᱚᱪᱚ ᱵᱚᱱᱟ᱾ ᱟᱫᱚ ᱱᱤᱭᱟᱹ ᱠᱚ ᱢᱮᱱ ᱠᱟᱛᱮᱫ ᱜᱮ ᱛᱮᱦᱮᱧᱟᱜ ᱵᱷᱤᱰᱤᱭᱳ ᱫᱚ ᱱᱮᱰᱮ ᱫᱷᱟᱹᱨᱤᱡ ᱜᱮ, ᱟᱹᱰᱤ ᱞᱮᱴ ᱫᱚ ᱵᱟᱵᱚᱱ ᱞᱟᱹᱴᱩᱭᱟ᱾ ᱟᱫᱚ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱢᱮᱱ ᱠᱟᱛᱮᱫ ᱜᱮᱧ ᱢᱩᱪᱟᱹᱫᱟ ᱱᱚᱰᱮ ᱜᱮ ᱵᱷᱤᱰᱤᱭᱳ ᱫᱚ᱾ ᱟᱨ ᱱᱚᱜᱼᱚᱭ ᱦᱟᱸᱜ ᱯᱮ ᱧᱮᱞᱮ ᱠᱟᱱᱟ, ᱱᱚᱜᱼᱚ ᱱᱚᱝᱠᱟ ᱦᱟᱥᱟ ᱞᱮᱵᱮᱫ ᱦᱩᱭᱩᱜᱚᱜ ᱠᱟᱱᱟ᱾ ᱚᱱᱮ ᱚᱱᱠᱟ ᱦᱟᱥᱟ ᱛᱷᱚᱲᱟ ᱛᱷᱚᱲᱟ ᱞᱮᱵᱮᱫ ᱠᱟᱛᱮᱫ ᱚᱱᱟ ᱜᱟᱹᱰᱤ ᱧᱮᱞᱚᱜᱚᱜ ᱠᱟᱱ ᱱᱚᱜᱼᱚᱭ, ᱱᱚᱣᱟ ᱜᱟᱹᱰᱤ ᱨᱮᱜᱮ ᱱᱟᱦᱟᱜ ᱮ ᱥᱟᱡᱟᱣ ᱠᱟᱜᱼᱟ, ᱦᱟᱱᱮ ᱥᱟᱡᱟᱣ ᱫᱟᱭ᱾ ᱟᱨ ᱱᱚᱣᱟ ᱦᱟᱥᱟ ᱱᱟᱦᱟᱜ ᱮ ᱤᱫᱤᱭᱟ, ᱦᱟᱸᱰᱮ ᱤᱫᱤ ᱠᱟᱛᱮᱫ ᱱᱟᱦᱟᱜ ᱚᱱᱮ ᱠᱚ ᱵᱮᱱᱟᱣ ᱫᱟᱠᱚ᱾ ᱟᱪᱪᱷᱟ, ᱢᱟ ᱛᱮᱦᱮᱧ ᱫᱚ ᱱᱮᱰᱮ ᱫᱷᱟᱹᱨᱤᱡ ᱜᱮ, ᱢᱩᱪᱟᱹᱫ ᱮᱫ ᱠᱟᱹᱱᱟᱹᱧ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱫᱷᱟᱹᱨᱤᱡ ᱜᱮ᱾ ᱢᱟ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾